ᱜᱚᱝᱜᱷᱟ ᱠᱚᱜᱮ ᱟᱢ ᱫᱚ ᱧᱮᱞ ᱵᱟᱲᱟ ᱠᱚᱢ᱾ ᱱᱚᱰᱮ ᱯᱩᱨᱟᱹ ᱞᱮᱸᱡᱮᱫ ᱟᱠᱟᱱᱟ᱾ ᱜᱷᱟᱥ ᱛᱟᱢ᱾ ᱪᱮ, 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 ᱢᱟᱲᱟᱝ ᱯᱩᱨᱟᱹ ᱞᱮᱸᱡᱮᱫ ᱟᱠᱟᱱᱟ ᱱᱚᱰᱮ᱾ ᱵᱷᱤᱸᱫᱟᱹᱲ ᱞᱮᱱᱠᱷᱟᱱ ᱪᱟᱵᱟ᱾ ᱯᱞᱟᱥᱴᱤᱠ ᱮᱢ ᱧᱟᱢ ᱠᱮᱫᱟ ᱥᱮ? ᱨᱮᱰᱤ ᱮᱱᱟᱢ ᱡᱚᱛᱚ? ᱛᱚ ᱡᱚᱦᱟᱨ ᱜᱮ ᱥᱟᱱᱟᱢ ᱠᱚ᱾ ᱛᱮᱦᱮᱧ ᱠᱟᱱᱟ 3 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 8:30 ᱵᱟᱡᱮ᱾ ᱟᱨ ᱫᱟᱠᱟ ᱠᱚ ᱱᱤᱛᱚᱜ ᱜᱮ ᱡᱚᱢ ᱦᱩᱭᱮᱱᱟ ᱟᱨ ᱱᱤᱛᱚᱜ ᱪᱟᱞᱟᱣ ᱦᱩᱭᱩᱜ ᱠᱟᱱᱟ ᱵᱟᱹᱫᱽ ᱥᱮᱱ ᱦᱟᱸᱜ ᱦᱩᱲᱩ ᱨᱚᱦᱚᱭ᱾ ᱛᱚ ᱵᱟᱞᱮ ᱪᱟᱵᱟ ᱟᱠᱟᱫ ᱜᱮᱭᱟ ᱦᱩᱲᱩ ᱨᱚᱦᱚᱭ, ᱛᱚ ᱛᱮᱦᱮᱧ ᱜᱮ ᱦᱟᱸᱜ, ᱦᱟᱱᱛᱮᱱᱟᱜ ᱢᱟᱞᱮ ᱪᱟᱵᱟ ᱟᱠᱟᱫ ᱜᱮᱭᱟ ᱦᱟᱸᱜ, ᱛᱚ ᱱᱚᱛᱮᱱᱟᱜ ᱵᱟᱲᱜᱮ ᱫᱷᱟᱨᱮ ᱨᱮᱱᱟᱜ ᱵᱟᱹᱫᱽ ᱢᱮᱱᱟᱜ ᱛᱟᱞᱮᱭᱟ, ᱚᱱᱟ ᱵᱟᱞᱮ ᱪᱟᱵᱟ ᱟᱠᱟᱫ᱾ ᱛᱚ ᱱᱤᱛᱚᱜ ᱪᱟᱞᱟᱣ ᱦᱩᱭᱩᱜ ᱠᱟᱱᱟ ᱦᱟᱸᱜ ᱵᱟᱹᱫᱽ ᱥᱮᱱ ᱦᱟᱸᱜ᱾ ᱟᱨ ᱪᱚᱞᱚ ᱵᱚᱱ ᱛᱚᱵᱮ ᱪᱟᱞᱟᱣ ᱞᱮᱱ ᱜᱮᱵᱚᱱ ᱦᱟᱸᱜ᱾ ᱟᱭᱳ ᱛᱟᱹᱠᱤᱱ ᱠᱤᱱ ᱪᱟᱞᱟᱣ ᱦᱟᱛᱟᱲ ᱠᱟᱱᱟ, ᱟᱭᱳ ᱟᱨ ᱵᱟᱨᱭᱟ ᱠᱟᱹᱲᱢᱤ ᱠᱤᱱ ᱪᱟᱞᱟᱣ ᱠᱟᱱᱟ ᱦᱟᱸᱜ, ᱟᱨ ᱩᱱᱠᱩ ᱠᱚ ᱨᱚᱦᱚᱭ ᱦᱟᱛᱟᱲᱮᱜᱼᱟ᱾ ᱱᱤᱛᱚᱜ ᱟᱹᱞᱤᱧ ᱞᱤᱧ ᱪᱟᱞᱟᱜ ᱠᱟᱱᱟ, ᱵᱟᱹᱦᱩ ᱛᱟᱹᱞᱤᱧ ᱦᱟᱸᱜ᱾ ᱵᱟᱹᱦᱩ ᱟᱹᱣᱨᱤ ᱨᱮᱰᱤ ᱦᱩᱭᱩᱜ ᱜᱮᱭᱟ, ᱪᱮᱫ ᱠᱚᱪᱚᱭ ᱯᱟᱸᱡᱟᱭᱮᱫ ᱜᱮᱭᱟ᱾ ᱫᱮᱞᱟ ᱦᱤᱡᱩᱜ ᱢᱮ, ᱨᱮᱰᱤᱭᱮᱱᱟᱢ ᱥᱮ? ᱛᱮᱦᱮᱧ ᱫᱚ ᱤᱱᱠᱟᱹ ᱱᱟᱥᱮ ᱱᱟᱥᱮ ᱥᱤᱛᱩᱝ ᱠᱟᱜᱼᱟᱭ᱾ ᱟᱫᱚ ᱠᱳᱱᱳ ᱴᱷᱤᱠᱟᱹᱱ ᱵᱟᱝᱟ, ᱫᱟᱜ ᱦᱮᱡ ᱫᱟᱲᱮᱭᱟᱜᱼᱟ᱾ ᱨᱤᱢᱤᱞ ᱦᱚᱸ ᱱᱟᱥᱮ ᱱᱟᱥᱮ ᱨᱤᱢᱤᱞ ᱟᱠᱟᱫ ᱟᱨ ᱥᱤᱛᱩᱝ ᱦᱚᱸᱭ ᱥᱤᱛᱩᱝ ᱟᱠᱟᱫ ᱜᱮᱭᱟ᱾ ᱛᱚ ᱫᱟᱜ ᱦᱤᱡᱩᱜ ᱴᱟᱴᱠᱟ, ᱠᱳᱱᱳ ᱴᱷᱤᱠᱟᱹᱱ ᱵᱟᱝᱟ᱾ ᱛᱚ ᱪᱟᱛᱚᱢ ᱠᱚᱫᱚᱞᱮ ᱤᱫᱤ ᱛᱚᱨᱟᱭᱮᱫ ᱜᱮᱭᱟ, ᱜᱷᱩᱸᱜᱩ ᱠᱚᱦᱚᱸ᱾ ᱤᱧ ᱢᱟ ᱦᱟᱸᱜ ᱵᱟᱝᱟ, ᱤᱧ ᱵᱟᱠᱷᱨᱟ ᱢᱟ ᱪᱟᱛᱚᱢ ᱟᱨ ᱵᱟᱹᱦᱩ ᱵᱟᱠᱷᱨᱟ ᱜᱷᱩᱸᱜᱩ᱾ ᱰᱟᱝ ᱵᱟᱢ ᱧᱟᱢᱮᱜᱼᱟ? ᱪᱟᱛᱚᱢ ᱪᱮᱫ ᱨᱮᱢ ᱛᱚᱞᱟ? ᱪᱮ ᱨᱚᱦᱚᱭ ᱨᱮᱫᱚ ᱵᱟᱠᱚ ᱛᱚᱞᱟ? ᱯᱟᱞᱮᱱ ᱤᱧ ᱞᱟᱹᱭᱮᱫ, ᱨᱚᱦᱚᱭ ᱨᱮᱦᱚᱸ ᱤᱭᱟᱹ ᱨᱮᱢᱟ ᱛᱚᱞᱟ ᱛᱩᱫ ᱥᱚᱢᱚᱭ ᱢᱟ ᱚᱱᱟ ᱰᱟᱝ ᱠᱚ ᱤᱫᱤ ᱛᱚᱨᱟᱭᱟ ᱥᱮ, ᱟᱫᱚ ᱤᱧ ᱞᱟᱹᱭᱮᱫ ᱯᱟᱞᱮ ᱨᱚᱦᱚᱭ ᱥᱚᱢᱚᱭ ᱦᱚᱸ ᱚᱱᱟ ᱰᱟᱝ ᱫᱚᱨᱠᱟᱨᱚᱜᱼᱟ᱾ ᱟᱫᱚ ᱤᱧ ᱫᱚ ᱵᱟᱹᱧ ᱵᱟᱲᱟᱭᱟ ᱨᱚᱦᱚᱭ ᱥᱚᱢᱚᱭ ᱫᱚ ᱰᱟᱝ ᱵᱟᱝ ᱫᱚᱨᱠᱟᱨᱚᱜᱼᱟ ᱢᱮᱱᱛᱮ᱾ ᱟᱫᱚ ᱨᱚᱦᱚᱭ ᱥᱚᱢᱚᱭ ᱢᱟ ᱟᱹᱰᱤ ᱥᱯᱤᱰ ᱮᱢ ᱪᱟᱞᱟᱜᱼᱟ ᱥᱮ, ᱥᱯᱤᱰ ᱥᱯᱤᱰ ᱛᱮᱢ ᱨᱚᱦᱚᱭ ᱤᱫᱤᱭᱟ᱾ ᱪᱚᱞᱚ ᱛᱚᱵᱮ ᱪᱟᱞᱟᱣ ᱞᱮᱱ ᱜᱮᱵᱚᱱ᱾ ᱪᱟᱯᱚᱞ ᱦᱚᱸ ᱵᱟᱝ ᱤᱫᱤ ᱛᱚᱨᱟ᱾ ᱪᱟᱯᱚᱞ ᱫᱚ ᱞᱚᱥᱚᱫᱚᱜᱼᱟ, ᱰᱩᱵᱟᱹ ᱪᱟᱵᱟ ᱤᱫᱤ ᱠᱟᱛᱮ ᱵᱮᱠᱟᱨ᱾ ᱜᱚᱝᱜᱷᱟ ᱠᱚᱜᱮ ᱟᱢ ᱫᱚ ᱧᱮᱞ ᱵᱟᱲᱟ ᱠᱚᱢ᱾ ᱤᱧ ᱫᱷᱟᱨᱮ ᱰᱷᱮᱨ ᱫᱷᱟᱨᱮᱧ ᱧᱟᱢ ᱠᱚᱢᱟ, ᱱᱩᱭ ᱞᱮᱠᱟ ᱫᱚ ᱵᱟᱹᱧ᱾ ᱪᱟᱯᱚᱞᱤᱧ ᱯᱟᱸᱡᱟᱭᱮᱭᱟ᱾ ᱚᱠᱟᱭᱮᱱᱟ ᱪᱟᱯᱚᱞ? ᱵᱚᱠᱟ᱾ ᱪᱟᱯᱚᱞᱮ ᱥᱟᱵ ᱟᱠᱟᱫ ᱟᱨ ᱪᱟᱯᱚᱞᱮ ᱯᱟᱸᱡᱟᱭᱮᱜᱼᱟ᱾ ᱚᱠᱟᱭᱮᱫᱟ ᱵᱚᱞᱮ? ᱜᱚᱝᱜᱷᱟ ᱛᱤᱱᱟᱹᱜ ᱜᱟᱱ ᱠᱚ ᱦᱩᱭ ᱡᱟᱣᱨᱟ ᱟᱠᱟᱱᱟ ᱦᱟᱸᱰᱮ ᱚᱲᱟᱜ ᱨᱮ? ᱩᱱᱠᱩ ᱫᱚ ᱜᱚᱢᱦᱟ ᱨᱮ ᱯᱤᱴᱷᱟᱹ ᱦᱩᱭᱩᱜᱼᱟ᱾ ᱜᱚᱢᱦᱟ ᱨᱮᱫᱚ ᱜᱚᱸᱜᱷᱟ ᱠᱚ ᱯᱤᱴᱷᱟᱹ ᱠᱚᱣᱟ᱾ ᱛᱚ ᱜᱚᱢᱦᱟ ᱨᱮᱫᱚ ᱵᱟᱝ᱾ ᱦᱩᱭᱩᱜ ᱟᱠᱚ, 1 ᱠᱤᱞᱳ ᱜᱟᱱ ᱫᱚᱠᱚ ᱦᱩᱭᱩᱜᱼᱟ᱾ ᱦᱟᱞᱟᱝ ᱡᱟᱣᱨᱟ ᱟᱠᱟᱫ ᱠᱚᱣᱟ, ᱵᱟᱹᱦᱩᱭ ᱦᱟᱞᱟᱝ ᱡᱟᱣᱨᱟ ᱟᱠᱟᱫ ᱠᱚᱣᱟ᱾ ᱞᱮᱸᱡᱮᱫᱚᱜᱼᱟ ᱱᱚᱰᱮ᱾ ᱥᱟᱵᱤᱱ, ᱱᱚᱰᱮ ᱯᱩᱨᱟᱹ ᱞᱮᱸᱡᱮᱫ ᱟᱠᱟᱱᱟ᱾ ᱜᱷᱟᱥ ᱛᱟᱢ᱾ ᱪᱮ, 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 ᱢᱟᱲᱟᱝ ᱯᱩᱨᱟᱹ ᱞᱮᱸᱡᱮᱫ ᱟᱠᱟᱱᱟ ᱱᱚᱰᱮ᱾ ᱵᱷᱤᱸᱫᱟᱹᱲ ᱞᱮᱱᱠᱷᱟᱱ ᱪᱟᱵᱟ᱾ ᱪᱟᱯᱚᱞ ᱟᱛᱮ ᱫᱚ ᱵᱟᱝ ᱜᱟᱱᱚᱜᱼᱟ ᱚᱱᱟ ᱵᱟᱹᱫᱽ ᱨᱮᱫᱚ᱾ ᱩᱱᱟᱹᱜ ᱞᱚᱥᱚᱫ ᱟᱠᱟᱱᱟ ᱟᱨ ᱪᱟᱯᱚᱞ᱾ ᱢᱟ, ᱤᱧᱟᱹᱜ ᱥᱟᱵ ᱢᱮ᱾ ᱤᱧ ᱥᱟᱵ ᱫᱚ, ᱤᱧ ᱫᱚ ᱤᱧᱟᱹᱜ ᱥᱟᱵ ᱢᱮ᱾ ᱥᱟᱵ ᱠᱟᱜ ᱫᱚ᱾ ᱵᱩᱛᱩᱞ ᱥᱟᱵ ᱢᱮ ᱛᱚᱵᱮ᱾ ᱪᱚ ᱥᱮ ᱥᱟᱵ ᱢᱮ᱾ ᱪᱟᱯᱚᱞ ᱟᱛᱮ ᱵᱟᱹᱫᱽ ᱞᱤᱧ ᱦᱮᱡ ᱟᱠᱟᱱᱟ᱾ ᱩᱱᱟᱹᱜ ᱞᱚᱥᱚᱫ ᱨᱮ ᱪᱟᱯᱚᱞ᱾ ᱵᱟᱹᱜᱤ ᱦᱚᱴᱚᱣᱟᱜ ᱦᱩᱭᱩᱜᱼᱟ ᱱᱚᱛᱮ ᱨᱮᱜᱮ᱾ ᱱᱚᱛᱮ ᱨᱮᱜᱮ ᱫᱚᱦᱚ ᱦᱚᱴᱚ ᱠᱟᱜ ᱢᱮ ᱪᱟᱯᱚᱞ ᱠᱚ᱾ ᱪᱟᱯᱚᱞ ᱤᱫᱤ ᱠᱚᱫᱚ ᱵᱟᱝ ᱜᱟᱱᱚᱜᱼᱟ᱾ ᱦᱟᱱᱠᱤᱱ ᱦᱟᱱᱛᱮ ᱨᱮ ᱟᱭᱳ ᱛᱟᱹᱠᱤᱱ ᱠᱤᱱ ᱪᱷᱩᱴᱟᱹᱣ ᱟᱠᱟᱱᱟ᱾ ᱡᱤᱴᱷᱤ ᱢᱟ ᱱᱚᱛᱮ ᱨᱮ ᱪᱷᱩᱴᱟᱹᱣ ᱟᱠᱟᱱᱟ ᱛᱚᱞᱟ ᱛᱩᱫ᱾ ᱮᱠᱞᱟ ᱛᱮᱜᱮ ᱛᱩᱫᱮᱜᱼᱟ ᱡᱤᱴᱷᱤ ᱢᱟ ᱫᱚ᱾ ᱫᱚᱢᱮ ᱜᱷᱟᱥ ᱟᱠᱟᱱᱟ ᱥᱮ? ᱚᱱᱟ ᱯᱩᱨᱟᱹ ᱟᱹᱰᱤ ᱫᱟᱹᱨᱭᱟᱹ ᱛᱮ ᱜᱷᱟᱥ ᱜᱮ ᱢᱮᱱᱟᱜᱼᱟ᱾ ᱱᱚᱣᱟ ᱠᱚ ᱛᱚᱞᱟ ᱫᱚ ᱡᱚᱛᱚ ᱵᱟᱵᱟᱭ ᱜᱚᱜ ᱟᱹᱜᱩ ᱟᱠᱟᱫᱼᱟ ᱦᱟᱱᱛᱮ ᱠᱷᱚᱱᱟᱜ᱾ ᱦᱟᱱᱛᱮ ᱨᱮ ᱵᱟᱹᱫᱽ ᱢᱮᱱᱟᱜᱼᱟ᱾ ᱛᱚᱞᱟ ᱫᱚ ᱱᱚᱰᱮ ᱫᱚ ᱵᱟᱹᱱᱩᱜ ᱛᱟᱞᱮᱭᱟ, ᱦᱟᱱᱛᱮ ᱟᱹᱰᱤ ᱥᱟᱺᱜᱤᱧ ᱠᱷᱚᱱᱟᱜ ᱵᱟᱵᱟᱭ ᱜᱚᱜ ᱟᱹᱜᱩ ᱟᱠᱟᱫᱼᱟ᱾ ᱟᱨ ᱱᱤᱛᱚᱜ ᱪᱷᱩᱴᱟᱹᱣ ᱟᱠᱟᱱ ᱜᱮᱭᱟ ᱦᱟᱸᱜ, ᱟᱨᱚᱭ ᱟᱹᱜᱩᱭᱮᱫ ᱜᱮᱭᱟ ᱦᱟᱸᱜ, ᱛᱤᱱᱟᱹᱜ ᱟᱹᱜᱩᱭᱮᱫᱼᱟ ᱦᱟᱸᱜ᱾ ᱯᱩᱨᱟᱹ ᱥᱤᱭᱳᱜ ᱠᱚᱫᱚ ᱡᱚᱛᱚ ᱵᱟᱹᱫᱽ ᱠᱚᱢᱯᱞᱤᱴ ᱟᱠᱟᱱᱟ᱾ ᱱᱚᱝᱠᱟ ᱛᱮᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱠᱚ ᱜᱚᱴᱟ ᱥᱤ ᱠᱚᱫᱚ ᱡᱚᱛᱚ ᱠᱚᱢᱯᱞᱤᱴ ᱟᱠᱟᱱᱟ, ᱠᱷᱟᱹᱞᱤ ᱨᱚᱦᱚᱭ ᱵᱟᱹᱠᱤ ᱢᱮᱱᱟᱜᱼᱟ ᱱᱤᱛᱚᱜ᱾ ᱪᱚᱞᱚ ᱛᱚᱵᱮ, ᱱᱚᱣᱟ ᱛᱚᱞᱟ ᱪᱟᱯᱟᱫ ᱦᱩᱭ ᱞᱮᱱ ᱜᱮ ᱱᱤᱛᱚᱜ ᱫᱚ᱾ ᱚᱱᱟ ᱥᱚᱢᱟᱱ ᱥᱚᱢᱟᱱ᱾ ᱛᱚᱞᱟ ᱪᱟᱯᱟᱫ ᱤᱧ ᱵᱟᱹᱧ ᱜᱟᱱᱮᱜᱼᱟ, ᱛᱚ ᱵᱟᱹᱦᱩᱭ ᱞᱟᱹᱭᱟᱹᱧ ᱠᱟᱱᱟ, ᱞᱟᱹᱭᱮᱫᱼᱟ, "ᱛᱚᱞᱟ ᱪᱟᱯᱟᱫ ᱵᱟᱢ ᱜᱟᱱᱮᱜᱼᱟ?" ᱞᱟᱹᱭᱮᱫᱼᱟ, "ᱤᱧ ᱞᱟᱹᱭᱟᱢᱟᱹᱧ," ᱞᱟᱹᱭᱮᱫᱼᱟ᱾ ᱪᱮᱫ ᱞᱮᱠᱟᱢ ᱟᱢᱮᱢ ᱵᱟᱰᱟᱭᱟ ᱢᱟᱥᱮ? ᱤᱧᱟᱹᱜ ᱢᱟ ᱵᱟᱢ ᱠᱩᱥᱤᱭᱟᱜ ᱱᱟ᱾ ᱞᱟᱹᱭᱮᱫ ᱯᱷᱟᱨᱟᱠ ᱯᱷᱟᱨᱟᱠ ᱮᱢ ᱪᱟᱯᱟᱫᱮᱜᱼᱟ ᱥᱮ ᱥᱩᱨ ᱥᱩᱨᱮᱜ ᱟᱢ? ᱦᱚᱸ, ᱫᱮ, ᱫᱮ, ᱪᱮᱫ ᱠᱮᱜ ᱤᱧ ᱫᱮ, ᱦᱩᱭᱱᱟ, ᱫᱩ᱾ ᱟᱢ ᱫᱚ ᱟᱢᱟᱜ ᱠᱟᱹᱢᱤ ᱢᱮ, ᱫᱩ᱾ ᱫᱮ, ᱫᱮ, ᱫᱮ᱾ ᱟᱢ ᱫᱚ ᱟᱢᱟᱜ ᱠᱟᱹᱢᱤ ᱢᱮ, ᱟᱢᱟᱜ ᱠᱟᱹᱢᱤ ᱫᱚ ᱦᱟᱱᱛᱮ ᱨᱮ ᱢᱮᱱᱟᱜᱼᱟ᱾ ᱱᱚᱜᱼᱚᱭ ᱯᱮ ᱧᱮᱞᱮᱫ ᱜᱮᱭᱟ ᱥᱮ, ᱱᱚᱜᱼᱚ ᱱᱟ ᱥᱟᱣᱩᱛᱷ ᱠᱟᱹᱴᱨᱤ᱾ ᱛᱚ, ᱟᱞᱮ ᱥᱮᱱ ᱫᱚ ᱱᱚᱜᱼᱚ ᱱᱟ ᱛᱮᱜᱮ ᱟᱲᱮ ᱠᱚ ᱥᱟᱢᱟᱜᱟᱠᱚ᱾ ᱠᱩᱰᱤ ᱠᱚᱫᱚ ᱵᱟᱝ ᱫᱚᱨᱠᱟᱨ ᱟᱞᱮ ᱥᱮᱱ ᱫᱚ, ᱱᱚᱜᱼᱚ ᱱᱟ ᱤᱭᱟᱹ ᱛᱮᱜᱮ, ᱱᱚᱣᱟ ᱛᱮᱜᱮ ᱯᱩᱨᱟᱹ ᱛᱟᱜᱽᱲᱟ ᱥᱟᱢᱟᱜᱚᱜᱼᱟ᱾ ᱪᱮᱫ ᱞᱮᱠᱟ ᱥᱟᱢᱟᱜᱚᱜᱼᱟ ᱫᱮᱠᱷᱟᱣ ᱟᱯᱮ ᱠᱟᱹᱱᱟᱹᱧ᱾ ᱱᱩᱭ ᱯᱩᱨᱟᱹ ᱪᱷᱩᱴᱟᱹᱣ ᱟᱠᱟᱱᱟᱭ, ᱧᱮᱞᱮ ᱠᱟᱱᱟ ᱯᱮ, ᱯᱩᱨᱟᱹ ᱥᱟᱯᱷᱟ ᱤᱫᱤᱜ ᱠᱟᱱᱟ ᱣᱟᱥ ᱞᱮᱠᱟ᱾ ᱣᱟᱥ ᱛᱮ ᱡᱟᱦᱟᱸ ᱞᱮᱠᱟ ᱚᱱᱟ ᱠᱟᱴ ᱠᱚᱵᱚᱱ ᱥᱟᱢᱟᱜᱟ ᱥᱮ, ᱚᱱᱮ ᱚᱱᱠᱟ ᱥᱟᱢᱟᱜᱚᱜ ᱠᱟᱱᱟ᱾ ᱯᱩᱨᱟᱹ ᱛᱟᱜᱽᱲᱟ ᱥᱟᱯᱷᱟᱜ ᱠᱟᱱᱟ᱾ ᱚᱱᱟ ᱠᱚ ᱞᱟᱴᱟ ᱠᱚᱫᱚ ᱵᱟᱭ ᱛᱟᱦᱮᱱᱟ, ᱯᱩᱨᱟᱹ ᱥᱟᱯᱷᱟ ᱤᱫᱤᱜᱼᱟ᱾ ᱟᱲᱮ ᱪᱮᱛᱟᱱ ᱠᱷᱚᱱ ᱜᱮ ᱥᱟᱢᱟᱜ ᱦᱩᱭᱩᱜᱼᱟ, ᱚᱱᱟ ᱵᱟᱹᱫᱽ ᱠᱚᱦᱚᱸ ᱵᱟᱝ ᱟᱬᱜᱚ ᱦᱩᱭᱩᱜᱼᱟ᱾ ᱛᱚ ᱤᱧ ᱡᱟᱦᱟᱸ ᱠᱟᱹᱢᱤ ᱵᱟᱠᱷᱨᱟ ᱵᱟᱹᱫᱽ ᱤᱧ ᱦᱮᱡ ᱞᱮᱱᱟ, ᱛᱚ ᱤᱧᱟᱹᱜ ᱠᱟᱹᱢᱤ ᱫᱚ ᱯᱷᱟᱭᱱᱟᱞᱤ ᱠᱚᱢᱯᱞᱤᱴ ᱠᱮᱫ ᱟᱹᱧ᱾ ᱟᱨ ᱤᱧ ᱫᱚ ᱚᱱᱟ ᱛᱚᱞᱟ ᱪᱟᱯᱟᱫ ᱵᱟᱠᱷᱨᱟ ᱜᱤᱧ ᱦᱮᱡ ᱞᱮᱱ ᱛᱟᱦᱮᱱᱟ᱾ ᱟᱨ ᱪᱮᱫ ᱤᱧ ᱪᱤᱠᱟᱹᱭᱟ ᱱᱤᱛᱚᱜ ᱫᱚ? ᱤᱧᱟᱹᱜ ᱠᱟᱹᱢᱤ ᱢᱟ ᱡᱚᱛᱚ ᱪᱟᱵᱟᱭᱮᱱᱟ, ᱛᱚ ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜᱼᱟ᱾ ᱟᱨ ᱱᱤᱛᱚᱜ ᱱᱚᱜᱼᱚ ᱱᱟ ᱫᱟᱨᱮ ᱵᱩᱴᱟᱹ ᱨᱮ ᱢᱤᱫ ᱜᱷᱟᱹᱲᱤᱡ ᱤᱧ ᱡᱤᱨᱟᱹᱣ ᱠᱟᱱᱟ, ᱛᱚ ᱞᱟᱸᱜᱟ ᱧᱚᱜ ᱮᱱᱟᱹᱧ᱾ ᱟᱨ ᱪᱮᱫ ᱤᱧ ᱪᱤᱠᱟᱹᱭᱟ? ᱛᱚ ᱠᱟᱹᱢᱤ ᱠᱟᱹᱢᱤ ᱛᱮ ᱞᱟᱸᱜᱟ ᱧᱚᱜ ᱵᱩᱡᱷᱟᱹᱜ ᱜᱮᱭᱟ᱾ ᱟᱨ ᱱᱤᱛᱚᱜ ᱫᱚ ᱟᱫᱚ ᱚᱲᱟᱜ ᱥᱮᱱ ᱜᱮ ᱩᱴᱷᱟᱹᱣ ᱦᱩᱭᱩᱜᱼᱟ᱾ ᱟᱨ ᱵᱟᱹᱦᱩ ᱛᱟᱹᱠᱤᱱ ᱫᱚ ᱟᱭᱳ ᱛᱟᱠᱚ ᱫᱚ ᱪᱷᱩᱴᱟᱹᱣ ᱟᱠᱟᱱ ᱜᱮᱭᱟ ᱠᱚ, ᱱᱟᱱᱛᱮ ᱨᱮ ᱨᱚᱦᱚᱭᱮᱫ ᱜᱮᱭᱟ ᱠᱚ ᱦᱟᱸᱜ᱾ ᱟᱨ ᱵᱟᱵᱟ ᱦᱚᱸ ᱚᱲᱟᱜ ᱮ ᱩᱴᱷᱟᱹᱣᱮᱱᱟ, ᱫᱟᱜ ᱛᱮᱛᱟᱝ ᱠᱮᱫᱮᱭᱟ᱾ ᱫᱟᱜ ᱵᱟᱭ ᱟᱹᱜᱩ ᱛᱚᱨᱟ ᱟᱠᱟᱫ ᱛᱟᱦᱮᱱᱟ᱾ ᱛᱚ ᱟᱭᱳ ᱛᱟᱠᱚ ᱡᱟᱦᱟᱸ ᱫᱟᱜ ᱠᱚ ᱟᱹᱜᱩ ᱟᱠᱟᱫ, ᱚᱱᱟ ᱢᱟ ᱠᱚᱢ ᱫᱷᱟᱨᱟ ᱜᱮᱭᱟ᱾ ᱛᱚ ᱚᱱᱟ ᱫᱚ ᱟᱠᱚ ᱠᱚ ᱧᱩᱭᱟ ᱥᱮ ᱵᱟᱠᱷᱟᱱ ᱪᱟᱵᱟᱜᱼᱟ᱾ ᱛᱚ ᱚᱱᱟ ᱠᱷᱟᱹᱛᱤᱨ ᱵᱟᱵᱟ ᱚᱲᱟᱜ ᱮ ᱩᱴᱷᱟᱹᱣᱮᱱᱟ ᱫᱟᱜ ᱧᱩ᱾ ᱟᱨ ᱤᱧ ᱦᱚᱸ ᱱᱤᱛᱚᱜ ᱤᱧ ᱩᱴᱷᱟᱹᱣ ᱞᱮᱱ ᱜᱮ᱾ ᱛᱚ ᱪᱚᱞᱚ ᱛᱚᱵᱮ ᱚᱲᱟᱜ ᱵᱚᱱ ᱩᱴᱷᱟᱹᱣ ᱞᱮᱱ ᱜᱮ᱾ ᱠᱩᱰᱤ ᱠᱚ ᱱᱚᱰᱮ ᱜᱮ ᱵᱟᱹᱜᱤ ᱦᱚᱴᱚ ᱟᱠᱟᱫ ᱵᱟᱵᱟ ᱫᱚ᱾ ᱪᱟᱯᱚᱞ ᱠᱚᱢᱟ ᱦᱟᱱᱛᱮ ᱨᱮᱜᱮᱧ ᱫᱚᱦᱚ ᱟᱠᱟᱫ ᱤᱧ ᱢᱟ᱾ ᱱᱚᱛᱮ ᱟᱹᱜᱩ ᱢᱟ ᱵᱟᱭ ᱜᱟᱱᱚᱜᱼᱟ ᱥᱮ ᱪᱟᱯᱚᱞ ᱠᱚᱢᱟ᱾ ᱟᱨ ᱱᱚᱜᱼᱚ ᱱᱚᱰᱮ ᱠᱟᱹᱡ ᱛᱚᱞᱟ ᱥᱟᱨᱮᱡ ᱟᱠᱟᱱ ᱜᱮᱭᱟ, ᱛᱚ ᱱᱚᱣᱟ ᱫᱚ ᱦᱟᱸᱜ ᱵᱟᱝ ᱦᱩᱭᱩᱜ ᱠᱷᱟᱱ ᱟᱠᱚ ᱠᱚ ᱤᱫᱤᱭᱟ᱾ ᱱᱚᱜᱼᱚ ᱱᱚᱣᱟ ᱫᱚ ᱟᱞᱮᱭᱟᱜ ᱛᱚᱞᱟ ᱠᱟᱱ ᱜᱮᱭᱟ᱾ ᱟᱨ ᱱᱚᱣᱟ ᱫᱚ ᱡᱮᱴᱷᱤᱢᱟ ᱱᱚᱜᱼᱚᱭ ᱛᱩᱫ ᱦᱚᱴᱚ ᱟᱠᱟᱫ, ᱩᱱᱤ ᱦᱚᱸ ᱚᱲᱟᱜ ᱩᱴᱷᱟᱹᱣᱮᱱᱟ ᱡᱮᱴᱷᱤᱢᱟ᱾ ᱯᱩᱨᱟᱹ ᱥᱟᱵᱫᱷᱟᱱ ᱛᱮ ᱪᱟᱞᱟᱣ ᱦᱩᱭᱩᱜᱼᱟ᱾ ᱵᱤᱧ ᱠᱚ ᱯᱩᱨᱟᱹ ᱟᱹᱰᱤ ᱥᱚᱠᱛᱚ ᱠᱚ ᱧᱟᱢᱚᱜ ᱠᱟᱱᱟ᱾ ᱦᱚᱞᱟ ᱥᱮ ᱢᱟᱫᱷᱮᱨ ᱦᱤᱞᱳᱜ ᱢᱤᱫ ᱫᱤᱱ ᱩᱱᱤ ᱠᱟᱠᱟ, ᱡᱟᱦᱟᱸᱭ ᱦᱚᱯᱚᱱ ᱠᱟᱠᱟ ᱢᱮᱱᱟᱭᱟ, ᱛᱚ ᱩᱱᱤ ᱯᱩᱨᱟᱹ ᱵᱤᱧ ᱮ ᱧᱟᱢ ᱞᱮᱫᱮ ᱛᱟᱦᱮᱱᱟ, ᱟᱲᱮ ᱥᱟᱢᱟᱜᱮᱫ ᱛᱟᱦᱮᱱᱟ᱾ ᱛᱚ ᱩᱱᱤ ᱫᱚ ᱵᱟᱭ ᱴᱷᱤᱠᱟᱹ ᱟᱠᱟᱫ ᱛᱟᱦᱮᱱᱟ, ᱟᱲᱮ ᱥᱟᱢᱟᱜᱮᱫ, ᱯᱩᱨᱟᱹ ᱥᱟᱢᱟᱜ ᱥᱟᱢᱟᱜ ᱛᱮ ᱩᱱᱤ ᱵᱤᱧ ᱫᱚ ᱛᱤᱨᱮ ᱪᱚ ᱢᱟᱜ ᱜᱷᱟᱹᱰᱤᱡ ᱟᱠᱟᱫᱮᱭᱟ᱾ ᱛᱚ ᱛᱚ ᱛᱟᱭᱚᱢ ᱛᱮ ᱚᱱᱟ ᱠᱟᱹᱢᱤ ᱦᱩᱭ ᱠᱟᱛᱮ ᱧᱮᱞᱮᱜᱼᱟ, ᱯᱩᱨᱟᱹ ᱵᱤᱧ ᱫᱚ ᱢᱟᱜ ᱟᱠᱟᱫᱮᱭᱟ᱾ ᱛᱟᱭᱚᱢ ᱯᱩᱨᱟᱹ ᱵᱚᱛᱚᱨᱚᱜ ᱠᱟᱱᱟ, ᱛᱟᱭᱚᱢᱮ ᱧᱮᱞᱮ ᱠᱟᱱᱟ, ᱦᱟᱱᱛᱮ ᱨᱮ ᱯᱩᱨᱟᱹ ᱞᱟᱲᱟᱣ ᱵᱟᱲᱟᱜ ᱠᱟᱱᱟᱭ, ᱩᱱ ᱥᱚᱢᱚᱭ ᱧᱮᱞᱮ ᱠᱟᱱᱟᱭ ᱛᱚ ᱵᱤᱧ ᱠᱟᱱᱟᱭ ᱢᱮᱱᱛᱮ᱾ ᱟᱫᱚ ᱯᱩᱨᱟᱹ ᱟᱹᱰᱤ ᱥᱚᱠᱛᱚ ᱵᱚᱛᱚᱨ ᱮᱱᱟᱭ᱾ ᱛᱚ ᱥᱮᱴᱮᱨ ᱜᱚᱫ ᱱᱟᱹᱧ, ᱱᱚᱸᱰᱮ ᱪᱚᱯᱯᱚᱞᱤᱧ ᱫᱚᱦᱚ ᱟᱠᱟᱫ ᱛᱟᱦᱮᱱᱟ᱾ ᱟᱨ ᱪᱚᱯᱯᱚᱞ ᱦᱚᱨᱚᱜ ᱢᱟ ᱵᱟᱝ ᱜᱟᱱᱚᱜᱼᱟ, ᱥᱟᱵ ᱟᱛᱮ ᱜᱮ ᱤᱫᱤ ᱦᱩᱭᱩᱜᱼᱟ᱾ ᱚᱲᱟᱜ ᱥᱮᱴᱮᱨ ᱦᱩᱭᱱᱟ, ᱩᱢ ᱩᱛᱟᱹᱨ ᱦᱩᱭᱩᱜᱼᱟ᱾ ᱟᱫᱚ ᱯᱩᱨᱟᱹ ᱞᱚᱥᱚᱫ ᱪᱟᱵᱟ ᱟᱠᱟᱱᱟᱹᱧ ᱡᱟᱸᱜᱟ ᱠᱚᱛᱤᱧ᱾ ᱠᱟᱹᱢᱤ ᱛᱮᱫᱚ ᱞᱚᱥᱚᱫ ᱜᱮᱭᱟ, ᱟᱫᱚ ᱚᱱᱠᱟ ᱫᱚ ᱥᱟᱦᱟᱣ ᱦᱩᱭᱩᱜ ᱜᱮᱭᱟ ᱞᱚᱥᱚᱫ ᱠᱚᱫᱚ᱾ ᱛᱚ ᱛᱮᱦᱮᱧ ᱫᱚ ᱱᱚᱰᱮᱱᱟᱜ ᱥᱳᱞᱟᱨ ᱠᱚ ᱴᱟᱝᱠᱤ ᱠᱚᱠᱚ ᱯᱷᱤᱴᱤᱝ ᱟᱞᱮ ᱠᱟᱱᱟ᱾ ᱛᱚ ᱦᱚᱞᱟ ᱢᱟᱫᱷᱮᱨ ᱢᱟ ᱯᱩᱨᱟᱹ ᱫᱤᱱ ᱜᱮ ᱫᱟᱜᱮᱜᱼᱟ, ᱥᱟᱨᱟᱫᱤᱱ ᱫᱟᱜ, ᱛᱚ ᱚᱱᱟ ᱠᱷᱟᱹᱛᱤᱨ ᱢᱤᱥᱛᱨᱤ ᱦᱚᱸ ᱵᱟᱠᱚ ᱦᱮᱡ ᱫᱟᱲᱮ ᱟᱠᱟᱫ ᱛᱟᱦᱮᱱᱟ᱾ ᱛᱚ ᱛᱮᱦᱮᱧ ᱫᱚ ᱢᱤᱥᱛᱨᱤ ᱠᱚ ᱦᱮᱡ ᱟᱠᱟᱱᱟ, ᱛᱮᱦᱮᱧ ᱫᱚ ᱯᱷᱟᱸᱠᱟ ᱧᱚᱜ ᱟᱠᱟᱫᱼᱟᱭ᱾ ᱛᱚ ᱛᱮᱦᱮᱧ ᱠᱚ ᱪᱷᱩᱴᱟᱹᱣ ᱟᱠᱟᱱᱟ, ᱯᱩᱨᱟᱹ ᱱᱩᱠᱩ ᱠᱚ ᱵᱮᱱᱟᱣᱮᱫᱼᱟ, ᱧᱮᱞ ᱫᱟᱲᱮ ᱠᱚ ᱠᱟᱱ ᱜᱮᱭᱟ ᱯᱮ᱾ ᱟᱨ ᱛᱮᱦᱮᱧ ᱠᱷᱚᱱᱟᱜ ᱫᱚ ᱦᱟᱸᱜ ᱩᱱᱟᱹᱜ ᱫᱟᱜ ᱵᱟᱞᱮ ᱦᱚᱨᱚᱵᱚᱨᱚᱜᱼᱟ᱾ ᱛᱚ ᱦᱟᱱᱮ ᱢᱤᱫ ᱫᱤᱱ ᱠᱷᱚᱱ ᱜᱮ ᱵᱮᱱᱟᱣ ᱵᱮᱱᱟᱣ ᱠᱚ ᱞᱟᱹᱭᱮᱫ ᱛᱟᱦᱮᱱᱟ, ᱟᱫᱚ ᱚᱱᱮ ᱫᱚᱢᱮ ᱡᱟᱹᱯᱩᱫ ᱠᱷᱟᱹᱛᱤᱨ ᱛᱮ ᱚᱱᱠᱟ ᱵᱟᱠᱚ ᱦᱮᱡ ᱫᱟᱲᱮ ᱟᱠᱟᱱᱟ ᱢᱤᱥᱛᱨᱤ ᱠᱚ᱾ ᱟᱨ ᱛᱮᱦᱮᱧ ᱠᱚ ᱵᱮᱱᱟᱣ ᱠᱚᱢᱯᱞᱤᱴ ᱮᱫᱼᱟ ᱦᱟᱸᱜ᱾ ᱵᱤᱧ ᱚᱠᱟᱨᱮ ᱵᱚᱞᱚ ᱟᱠᱟᱱᱟ? ᱵᱤᱧ ᱵᱚᱛᱚᱨ ᱮᱱᱟᱹᱧ ᱟᱹᱰᱤ ᱡᱳᱨ, ᱪᱚᱢᱠᱟᱭᱮᱱᱟᱹᱧ᱾ ᱛᱤᱨᱮᱢ ᱦᱮᱡ ᱮᱱᱟ ᱟᱢ ᱫᱚ? ᱛᱤᱨᱮᱢ ᱦᱮᱡ ᱮᱱᱟ? ᱤᱧ ᱦᱚᱸ ᱫᱟᱠᱟ ᱨᱮᱸᱜᱮᱡ ᱤᱧ ᱠᱟᱱᱟ, ᱫᱟᱠᱟ ᱵᱟᱹᱧ ᱡᱚᱢ ᱟᱠᱟᱫ᱾ ᱮᱱᱟᱝ ᱨᱮ ᱦᱮᱡ ᱟᱠᱟᱱ ᱨᱮᱦᱚᱸ ᱵᱟᱹᱫᱽ ᱠᱷᱚᱱᱟᱜ ᱩᱢ ᱮᱱᱟᱹᱧ ᱟᱨ ᱫᱟᱠᱟ ᱟᱹᱣᱨᱤᱧ ᱡᱚᱢᱟ᱾ ᱟᱢᱜᱤᱧ ᱛᱟᱺᱜᱤ ᱟᱠᱟᱫ ᱢᱮ ᱛᱟᱦᱮᱱᱟ᱾ ᱛᱚ ᱱᱚᱛᱮ ᱨᱮ ᱵᱟᱹᱦᱩ ᱪᱮᱫ ᱮ ᱵᱮᱱᱟᱣᱮᱫ ᱛᱟᱹᱞᱤᱧᱟ ᱫᱟᱠᱟ ᱡᱚᱢ ᱵᱟᱠᱷᱨᱟ? ᱩᱛᱩ ᱢᱟ ᱪᱟᱵᱟᱭᱮᱱᱟ᱾ ᱪᱮᱫ ᱠᱟᱱᱟ? ᱡᱚᱡᱚ ᱟᱨ ᱢᱤᱫᱴᱟᱝ ᱠᱟᱴᱠᱚᱢ᱾ ᱡᱚᱡᱚ ᱟᱨ ᱠᱟᱴᱠᱚᱢ᱾ ᱛᱚ ᱫᱟᱠᱟ ᱠᱚ ᱡᱚᱢ ᱦᱩᱭᱱᱟ ᱱᱤᱛᱚᱜ ᱜᱮ, ᱟᱨ ᱵᱟᱹᱦᱩ ᱫᱚ ᱱᱤᱛᱚᱜ ᱵᱟᱹᱫᱽ ᱮ ᱪᱟᱞᱟᱜ ᱞᱟᱹᱜᱤᱫ᱾ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱟᱠᱟ ᱡᱚᱢᱮ ᱦᱮᱡ ᱞᱮᱱ ᱛᱟᱦᱮᱱᱟ᱾ ᱦᱮᱸ? ᱧᱤᱫᱟᱹ ᱛᱮᱦᱮᱧ ᱞᱚᱜᱚᱱ ᱵᱟᱹᱧ ᱦᱤᱡᱩᱜᱼᱟ᱾ ᱛᱤᱨᱮᱢ ᱦᱤᱡᱩᱜᱼᱟ? 5-6 ᱵᱟᱡᱮ᱾ 5 ᱵᱟᱡᱮ, 6 ᱵᱟᱡᱮ᱾ ᱟᱢ ᱫᱚ ᱫᱟᱠᱟᱢ ᱡᱚᱢ ᱠᱮᱜᱼᱟ ᱥᱮ ᱵᱟᱝ? ᱟᱹᱣᱨᱤ᱾ ᱵᱟᱭ ᱨᱮᱸᱜᱮᱡ ᱢᱮ? ᱟᱨ ᱟᱭᱳ ᱛᱟᱹᱠᱤᱱ ᱫᱚ ᱦᱮᱡ ᱠᱟᱛᱮ ᱩᱱᱠᱤᱱ ᱫᱚᱠᱤᱱ ᱨᱩᱣᱟᱹᱲ ᱮᱱᱟ᱾ ᱩᱱᱠᱤᱱ ᱫᱚ ᱞᱚᱜᱚᱱ ᱫᱷᱟᱨᱟ ᱠᱤᱱ ᱦᱮᱡ ᱞᱮᱱᱟ, ᱫᱟᱠᱟ ᱠᱤᱱ ᱡᱚᱢ ᱤᱫᱤ ᱠᱮᱜᱼᱟ, ᱠᱟᱹᱲᱢᱤ ᱠᱚ ᱥᱟᱞᱟᱜ ᱠᱚ ᱦᱮᱡ ᱞᱮᱱᱟ ᱟᱨ ᱨᱩᱣᱟᱹᱲ ᱮᱱᱟ᱾ ᱵᱟᱹᱦᱩ ᱫᱚ ᱞᱮᱴ ᱧᱚᱜ ᱠᱟᱛᱮ ᱦᱮᱡ ᱟᱠᱟᱱᱟ, ᱩᱱᱠᱩ ᱥᱟᱞᱟᱜ ᱫᱚ ᱵᱟᱭ ᱦᱮᱡ ᱞᱮᱱᱟ, ᱛᱟᱭᱚᱢ ᱥᱮᱱ, ᱛᱟᱭᱚᱢ ᱧᱚᱜ ᱠᱟᱛᱮ ᱦᱮᱡ ᱟᱠᱟᱱᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ᱾ ᱛᱚ ᱴᱷᱤᱠ ᱜᱮᱭᱟ, ᱵᱟᱭ ᱵᱟᱭ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ᱾